ᱦᱟᱹᱱᱤ ᱱᱟᱹᱭ ᱴᱷᱮᱱ ᱮᱢ ᱞᱟᱹᱴᱷᱤᱡᱚᱜ ᱠᱟᱱᱟ ᱟᱨ ᱤᱧ ᱴᱷᱮᱱ ᱥᱟᱹᱫᱷᱩᱢ ᱞᱟᱹᱭᱚᱜ ᱠᱟᱱᱟ᱾ ᱥᱟᱹᱨᱤ ᱠᱟᱛᱷᱟᱭ ᱢᱮᱱᱫᱟ᱾ ᱡᱟᱦᱟᱸ ᱡᱤᱱᱤᱥ ᱠᱷᱟᱹᱛᱤᱨ ᱟᱢ ᱤᱧ ᱴᱷᱮᱱ ᱮᱴᱤᱴᱤᱭᱩᱰ ᱮᱢ ᱫᱮᱠᱷᱟᱣᱮᱫᱼᱟ ᱥᱮ, ᱚᱱᱟ 300 ᱴᱟᱠᱟ ᱧᱟᱢᱚᱜ ᱠᱟᱱᱟ᱾ ᱢᱟᱨᱠᱮᱴ ᱨᱮ 300 ᱴᱟᱠᱟ ᱛᱮ ᱧᱟᱢᱚᱜ ᱠᱟᱱᱟ᱾ 300 ᱴᱟᱠᱟ ᱛᱮ ᱧᱟᱢᱚᱜ ᱠᱟᱱᱟ᱾ ᱪᱮᱫ ᱮᱢ ᱜᱚᱨᱚᱵ ᱵᱟᱲᱟᱭᱮᱫᱟ? ᱪᱟᱸᱫᱳ ᱫᱤᱭᱚ ᱪᱟᱸᱫᱳ ᱨᱟᱭ ᱠᱩᱲᱤ ᱱᱩᱠᱤᱱ ᱠᱤᱱ ᱵᱮᱱᱟᱣ ᱠᱮᱫᱟ᱾ ᱱᱤᱭᱟᱹ ᱯᱷᱩᱞ ᱵᱷᱤᱰᱤᱭᱳ ᱯᱮ ᱧᱮᱞ ᱠᱟᱜ ᱠᱷᱟᱱ ᱡᱚᱛᱚ ᱯᱮ ᱵᱟᱲᱟᱭ ᱜᱮᱭᱟ, ᱴᱷᱤᱠ ᱜᱮᱭᱟ, ᱪᱮᱫ ᱞᱮᱠᱟ ᱠᱚ ᱨᱚᱲ ᱠᱟᱫᱟ ᱱᱩᱠᱩ ᱠᱚ᱾ ᱵᱟᱞᱟᱭᱟ ᱥᱮᱨᱮᱧ ᱠᱟᱱ ᱛᱟᱠᱚᱣᱟ ᱱᱤᱭᱟᱹ ᱫᱚ᱾ ᱪᱟᱸᱫᱳ ᱧᱤᱫᱟᱹ ᱪᱟᱸᱫᱳ ᱨᱟᱭ ᱠᱩᱲᱤ ᱱᱩᱠᱤᱱ ᱠᱤᱱ ᱵᱮᱱᱟᱣ ᱞᱮᱫᱟ᱾ ᱴᱷᱤᱠ, ᱴᱷᱤᱠ ᱠᱤᱱ ᱞᱟᱜᱟᱣ ᱠᱟᱫᱟ, ᱴᱷᱤᱠ ᱜᱮᱭᱟ᱾ ᱪᱟᱸᱫᱚ ᱵᱚᱸᱜᱟ ᱪᱮᱫᱟᱜ ᱚᱱᱟᱭ ᱵᱮᱱᱟᱣ ᱠᱮᱜᱼᱟ, ᱚᱱᱟ ᱵᱟᱝᱠᱷᱟᱱ ᱵᱟᱞᱮ ᱛᱟᱦᱮᱸ ᱠᱮᱠᱟ᱾ ᱴᱷᱤᱠ ᱜᱮ ᱢᱮᱱ ᱠᱟᱫᱟ᱾ ᱚᱱᱟ ᱵᱟᱝᱠᱷᱟᱱ ᱩᱱᱤ ᱵᱟᱭ ᱨᱚᱲ ᱩᱛᱟᱹᱨ ᱞᱮᱫᱟ, ᱚᱱᱠᱟ ᱡᱩᱫᱤ ᱧᱮᱞ ᱠᱟᱜ ᱠᱷᱟᱡ ᱫᱚᱯᱮ ᱵᱟᱲᱟᱭ ᱫᱟᱲᱮᱭᱟᱜ ᱠᱟᱱ ᱜᱮᱭᱟ᱾ ᱠᱚᱲᱟ ᱢᱟ ᱠᱚᱲᱟ, ᱠᱚᱲᱟ ᱟᱞᱮ ᱠᱚᱲᱟ, ᱚᱱᱟ ᱯᱟᱹᱪᱷᱞᱟᱹ ᱨᱮᱜᱮ ᱞᱮ ᱛᱟᱦᱮᱸ ᱠᱚᱜ ᱠᱟ᱾ ᱦᱟᱭ ᱨᱮ ᱵᱟᱪᱷᱟ, ᱦᱟᱭ ᱨᱮ ᱵᱟᱪᱷᱟ᱾ ᱯᱟᱹᱪᱷᱞᱟᱹ ᱨᱮᱜᱮ ᱞᱮ ᱛᱟᱦᱮᱸ ᱠᱚᱜ ᱠᱟ᱾ ᱮᱠᱫᱚᱢ ᱥᱟᱹᱨᱤ ᱠᱟᱛᱷᱟ, ᱥᱟᱹᱨᱤ ᱠᱟᱛᱷᱟ ᱠᱟᱱᱟ᱾ ᱵᱟᱦ ᱨᱮ ᱵᱟᱦ᱾ ᱱᱩᱭᱟ ᱠᱷᱟᱹᱞᱤ ᱰᱟᱱᱥ ᱫᱟᱭ᱾ ᱮᱭᱟ, ᱢᱩᱪᱟᱹᱫ ᱨᱮ ᱱᱩᱭ ᱦᱚᱸᱯᱮ ᱮᱱᱮᱡ ᱦᱚᱪᱚ ᱠᱮᱫᱮᱭᱟ, ᱡᱟᱦᱟᱸᱭ ᱮᱱᱮᱡ ᱦᱚᱪᱚ ᱠᱮᱫᱮᱭᱟ᱾ ᱱᱩᱭ ᱫᱚᱭᱟ ᱱᱚᱰᱮ ᱫᱚ ᱵᱟᱭ ᱥᱚᱵᱷᱟᱜ ᱠᱟᱱᱟ ᱭᱟ, ᱱᱟᱥᱮ ᱵᱟᱭ ᱱᱟᱥᱮ ᱦᱚᱸ᱾ ᱥᱚᱵᱷᱟᱜ ᱠᱟᱱᱟ᱾ ᱱᱩᱭ ᱫᱚ ᱯᱚᱞᱚᱝ ᱪᱮᱛᱟᱱ ᱨᱮᱜᱮ ᱫᱷᱟᱹᱠᱩᱲ ᱫᱷᱟᱹᱠᱩᱲ ᱦᱚᱪᱚᱭ ᱯᱮ᱾ ᱮᱠᱫᱚᱢ ᱥᱟᱹᱨᱤ ᱢᱮᱱ ᱠᱮᱫᱟ᱾ ᱟᱢ ᱫᱚ ᱚᱱᱟ ᱡᱟᱦᱟᱸ ᱠᱟᱱ ᱛᱟᱢᱟ, ᱚᱱᱟ ᱰᱤᱭᱩᱴᱤ ᱨᱮᱜᱮ ᱛᱟᱦᱮᱱ ᱢᱮ᱾ ᱱᱚᱰᱮ ᱫᱚ ᱵᱟᱭ ᱮᱱᱮᱡᱼᱟ ᱱᱩᱭ ᱫᱚ᱾ ᱱᱩᱭ ᱫᱚ ᱵᱟᱭ ᱮᱱᱮᱡᱼᱟ᱾ ᱱᱚᱰᱮ ᱡᱚᱵᱚᱨᱫᱚᱥᱛᱤ ᱯᱮ ᱮᱱᱮᱡ ᱦᱚᱪᱚᱭᱮ ᱠᱟᱱᱟ᱾ ᱦᱟᱸᱰᱮ ᱡᱚᱵᱚᱨᱫᱚᱥᱛᱤ᱾ ᱟᱯᱮ ᱜᱤᱛᱤᱡ ᱠᱚᱜ ᱯᱮ ᱟᱨ ᱟᱡ ᱜᱮ᱾ ᱟᱡ ᱜᱮ ᱮᱱᱮᱡᱼᱟ, ᱟᱯᱮ ᱜᱤᱛᱤᱡ ᱠᱚᱜ ᱯᱮ᱾ ᱦᱳᱭ, ᱦᱳᱭ᱾ ᱨᱳᱰ ᱨᱮᱯᱮ ᱮᱱᱮᱡ ᱦᱚᱪᱚᱭᱮ ᱠᱟᱱ ᱛᱟᱦᱮᱸᱫ᱾